ᱥᱟᱱᱛᱟᱞᱤ NET SET WBSSC YouTube ᱯᱟᱴ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱜᱟᱞᱢᱟᱨᱟᱣ ᱥᱟᱛᱟᱢ ᱫᱚ ᱦᱩᱭᱩᱜ ᱠᱟᱱᱟ ᱟᱹᱫᱤᱵᱟᱹᱥᱤ ᱥᱟᱱᱛᱟᱲ ᱵᱤᱨ ᱵᱟᱱᱴᱟ ᱠᱚᱣᱟᱜ ᱩᱯᱨᱩᱢ᱾ ᱵᱤᱨ ᱵᱟᱱᱴᱟ ᱠᱚ ᱩᱯᱨᱩᱢ ᱞᱮᱠᱟᱛᱮ ᱟᱵᱚᱨᱮᱱ ᱥᱟᱱᱛᱟᱲ ᱥᱟᱶᱛᱟ ᱨᱮᱱ ᱡᱟᱦᱟᱸᱭ ᱯᱳᱭᱞᱳ ᱵᱤᱨ ᱵᱟᱱᱴᱟ ᱤᱝᱨᱮᱡᱽ ᱠᱚ ᱵᱤᱨᱩᱫᱽ ᱨᱮ ᱞᱟᱹᱲᱦᱟᱹᱭ ᱞᱮᱫᱟᱭ, ᱵᱤᱨ ᱵᱟᱱᱴᱟ ᱫᱚ ᱦᱩᱭᱩᱜ ᱠᱟᱱᱟᱭ, ᱚᱸᱰᱮ ᱵᱚᱱ ᱧᱟᱢ ᱮᱫᱟ ᱡᱮ ᱛᱤᱞᱠᱟᱹ ᱢᱟᱹᱡᱷᱤ ᱵᱟ ᱛᱤᱞᱠᱟᱹ ᱢᱩᱨᱢᱩ᱾ ᱱᱩᱭ ᱜᱮ ᱯᱳᱭᱞᱳ ᱥᱟᱱᱛᱟᱲ ᱟᱹᱫᱤᱵᱟᱹᱥᱤ ᱵᱤᱨ ᱵᱟᱱᱴᱟ ᱠᱚ ᱢᱩᱫᱽᱨᱮ ᱯᱳᱭᱞᱳ ᱧᱩᱛᱩᱢ ᱱᱩᱭᱟᱜ ᱜᱮ ᱧᱩᱢ ᱦᱟᱞᱟᱝᱚᱜᱼᱟ᱾ ᱚᱱᱟ ᱞᱮᱠᱟᱛᱮ ᱛᱮᱦᱮᱧ ᱫᱚ ᱩᱱᱤ ᱤᱫᱤ ᱠᱟᱛᱮᱫ ᱜᱮ ᱠᱷᱟᱴᱚ ᱢᱟᱪᱷᱟ ᱛᱮᱵᱚᱱ ᱵᱟᱰᱟᱭᱟ᱾ ᱡᱟᱱᱟᱢ ᱦᱩᱭᱩᱜ ᱠᱟᱱᱟ ᱡᱮ 11 ᱯᱷᱮᱵᱽᱨᱩᱣᱟᱨᱤ 1750 ᱥᱟᱞ, ᱵᱷᱟᱜᱚᱞᱯᱩᱨ ᱡᱮᱞᱟ᱾ ᱛᱷᱟᱱᱟ ᱫᱚ ᱦᱩᱭᱩᱜ ᱠᱟᱱᱟ ᱚᱸᱰᱮ ᱥᱩᱞᱛᱟᱱᱜᱚᱸᱡᱽ, ᱟᱛᱳ ᱫᱚ ᱦᱩᱭᱩᱜ ᱠᱟᱱᱟ ᱛᱤᱞᱚᱠᱯᱩᱨ, ᱟᱨ ᱯᱚᱱᱚᱛ ᱫᱚ ᱦᱩᱭᱩᱜ ᱠᱟᱱᱟ ᱵᱤᱦᱟᱨ, ᱱᱟᱦᱟᱜ ᱫᱚ ᱠᱤᱱᱛᱩ ᱡᱷᱟᱲᱠᱷᱚᱸᱰ ᱯᱚᱱᱚᱛ᱾ ᱱᱚᱣᱟ ᱦᱩᱭᱮᱱ ᱛᱟᱭᱟ ᱟᱭᱟᱜ ᱡᱟᱱᱟᱢ ᱥᱟᱹᱦᱤᱛ, ᱡᱟᱱᱟᱢ ᱢᱟᱦᱟ, ᱩᱱᱤᱭᱟᱜ ᱡᱟᱱᱟᱢ ᱟᱛᱳ, ᱟᱨ ᱥᱟᱶᱛᱮ ᱛᱷᱟᱱᱟ, ᱡᱮᱞᱟ ᱮᱵᱚᱝ ᱚᱠᱟ ᱯᱚᱱᱚᱛ ᱨᱮᱱ᱾ ᱱᱤᱛᱚᱜ ᱵᱚᱱ ᱵᱟᱰᱟᱭᱟ ᱡᱮ ᱚᱲᱟᱜ ᱜᱷᱟᱨᱚᱸᱡᱽ ᱨᱮᱱ ᱩᱱᱨᱮᱱ ᱟᱯᱟᱛ ᱧᱩᱛᱩᱢ, ᱮᱸᱜᱟᱛ ᱧᱩᱛᱩᱢ᱾ ᱟᱯᱟᱛ ᱧᱩᱛᱩᱢ ᱫᱚ ᱦᱩᱭᱩᱜ ᱠᱟᱱᱟ ᱥᱩᱱᱫᱽᱨᱟᱹ ᱢᱩᱨᱢᱩ, ᱮᱸᱜᱟᱛ ᱧᱩᱛᱩᱢ ᱫᱚ ᱦᱩᱭᱩᱜ ᱠᱟᱱᱟ ᱯᱟᱱᱩ ᱢᱩᱨᱢᱩ᱾ ᱛᱟᱨᱯᱚᱨᱮ ᱵᱚᱱ ᱵᱟᱰᱟᱭᱟ ᱡᱮ ᱛᱤᱞᱚᱠᱯᱩᱨ ᱟᱛᱳ ᱨᱮᱱ ᱢᱟᱹᱡᱷᱤ ᱛᱟᱦᱮᱸ ᱠᱟᱱᱟᱭ᱾ ᱛᱟᱦᱞᱮ ᱛᱤᱞᱚᱠᱯᱩᱨ ᱟᱛᱳ ᱨᱮᱱ ᱢᱤᱫᱴᱟᱝ ᱢᱟᱹᱡᱷᱤ ᱦᱚᱸ ᱛᱟᱦᱮᱸ ᱠᱟᱱᱟᱭ, ᱚᱱᱟ ᱞᱮᱠᱟᱛᱮ ᱦᱚᱭᱛᱳ ᱛᱤᱞᱠᱟᱹ ᱢᱟᱹᱡᱷᱤ ᱥᱮ ᱢᱩᱨᱢᱩ, ᱟᱨ ᱵᱟᱝᱠᱷᱟᱱ ᱞᱟᱦᱟᱛᱮᱱ ᱦᱚᱲ ᱫᱚ, ᱤᱝᱨᱮᱡᱽ ᱟᱢᱚᱞ ᱨᱮᱱ ᱦᱚᱲ ᱠᱚᱫᱚ ᱢᱟᱹᱡᱷᱤ ᱢᱮᱱᱛᱮ ᱜᱮ ᱥᱟᱱᱛᱟᱲ ᱠᱚᱫᱚ ᱠᱚ ᱩᱯᱨᱩᱢ ᱠᱚ ᱮᱢᱟᱜ ᱠᱚ ᱛᱟᱦᱮᱸᱫ ᱥᱮ ᱚᱱᱟ ᱢᱮᱱᱛᱮ ᱜᱮᱠᱚ ᱪᱤᱱᱦᱟᱹᱣ ᱠᱚᱣᱟ ᱢᱮᱱᱛᱮ᱾ ᱱᱤᱛᱚᱜ ᱵᱚᱱ ᱧᱮᱞᱟ ᱡᱮ ᱱᱚᱰᱮ ᱧᱮᱞᱚᱜ ᱠᱟᱱᱟ ᱤᱥᱴ ᱤᱱᱰᱤᱭᱟ ᱠᱳᱢᱯᱟᱱᱤ ᱵᱤᱨᱩᱫᱽ ᱨᱮ ᱯᱳᱭᱞᱳ ᱞᱟᱲᱟᱣᱱᱟ ᱥᱮ ᱞᱟᱹᱲᱦᱟᱹᱭᱮ ᱮᱛᱚᱦᱚᱵ ᱞᱮᱫᱟ ᱛᱤᱞᱠᱟᱹ ᱢᱩᱨᱢᱩ ᱥᱮ ᱛᱤᱞᱠᱟᱹ ᱢᱟᱹᱡᱷᱤ ᱢᱩᱨᱢᱩ ᱵᱤᱨ ᱵᱟᱱᱴᱟ᱾ ᱤᱱᱟᱹ ᱛᱟᱭᱚᱢ ᱪᱮᱫ ᱵᱚᱱ ᱵᱟᱰᱟᱭᱟ ᱡᱮ ᱱᱚᱰᱮ ᱧᱮᱞᱚᱜ ᱠᱟᱱᱟ ᱥᱮᱨ ᱟᱭᱟᱨ ᱠᱳᱴ ᱥᱮᱱᱟᱯᱚᱛᱤᱭᱟᱜ ᱡᱩᱨᱟᱹᱣᱟᱜ ᱟᱹᱭᱩᱨ ᱛᱮ 1785 ᱥᱟᱞ 13 ᱡᱟᱱᱩᱣᱟᱨᱤ ᱞᱟᱹᱲᱦᱟᱹᱭ ᱛᱤᱞᱠᱟᱹ ᱨᱮᱱ ᱯᱩᱱ ᱵᱚᱭᱦᱟ ᱠᱚ ᱵᱷᱮᱰᱟ ᱞᱮᱱᱟ᱾ ᱢᱟᱱᱮ ᱥᱮᱨ ᱟᱭᱟᱨ ᱠᱳᱴᱟᱜ ᱟᱹᱭᱩᱨ ᱛᱮ, ᱡᱩᱨᱟᱹ ᱟᱹᱭᱩᱨ ᱛᱮ ᱡᱟᱦᱟᱸ ᱞᱟᱹᱲᱦᱟᱹᱭ ᱦᱩᱭ ᱞᱮᱱᱟ 1784 ᱥᱟᱞ 13 ᱡᱟᱱᱩᱣᱟᱨᱤ, ᱚᱱᱟ ᱞᱟᱹᱲᱦᱟᱹᱭ ᱨᱮ ᱛᱤᱞᱠᱟᱹ ᱢᱟᱹᱡᱷᱤ ᱨᱮᱱ ᱯᱩᱱ ᱵᱚᱭᱦᱟ ᱠᱚ ᱵᱷᱮᱰᱟ ᱞᱮᱱᱟ᱾ ᱛᱟᱨ ᱢᱟᱱᱮ ᱵᱟᱰᱟᱭᱚᱜ ᱠᱟᱱᱟ ᱱᱚᱣᱟ ᱠᱷᱚᱱᱟᱜ ᱜᱮ ᱡᱮ ᱛᱤᱞᱠᱟᱹ ᱢᱩᱨᱢᱩ ᱨᱮᱱ ᱟᱨᱚ ᱯᱩᱱ ᱵᱚᱭᱦᱟ ᱠᱚ ᱛᱟᱦᱮᱸ ᱠᱟᱱᱟ᱾ ᱩᱱᱠᱩ ᱚᱱᱟ ᱞᱟᱹᱲᱦᱟᱹᱭ ᱨᱮᱠᱚ ᱜᱚᱡ ᱟᱠᱟᱱᱟ ᱥᱮ ᱡᱤᱣᱤ ᱠᱚ ᱟᱞᱟᱭ ᱟᱠᱟᱫ ᱛᱟᱠᱚᱣᱟ ᱤᱝᱨᱮᱡᱽ ᱵᱤᱨᱩᱫᱽ ᱞᱟᱹᱲᱦᱟᱹᱭ ᱠᱷᱟᱹᱛᱤᱨ ᱛᱮ᱾ ᱛᱟᱨᱯᱚᱨᱮ ᱪᱮᱫ ᱵᱟᱰᱟᱭᱚᱜ ᱠᱟᱱᱟ ᱡᱮ 1731 ᱥᱟᱞ ᱨᱮ ᱵᱟᱱᱤᱭᱟᱡᱳᱨ ᱟᱛᱳ ᱠᱷᱚᱱ ᱵᱨᱤᱴᱤᱥ ᱨᱟᱡᱽ ᱵᱤᱨᱩᱫᱽ ᱨᱮ ᱞᱟᱹᱲᱦᱟᱹᱭ ᱜᱚᱝᱜᱟ ᱜᱟᱰᱟ ᱟᱨ ᱵᱨᱟᱦᱟᱢᱤ ᱜᱟᱰᱟ ᱛᱟᱞᱟ ᱴᱚᱴᱷᱟ ᱠᱚᱨᱮ ᱞᱟᱹᱲᱦᱟᱹᱭ ᱦᱩᱭ ᱞᱮᱱᱟ᱾ ᱞᱟᱹᱲᱦᱟᱹᱭ, ᱛᱤᱞᱠᱟᱹ ᱢᱩᱨᱢᱩ ᱡᱟᱦᱟᱸ ᱥᱟᱹᱦᱤᱛ ᱤᱫᱤ ᱠᱟᱛᱮᱫ ᱠᱚᱛᱚᱠ ᱜᱩᱞᱳ ᱥᱟᱹᱦᱤᱛ ᱨᱮ ᱚᱠᱟ ᱚᱠᱟ ᱞᱟᱹᱲᱦᱟᱹᱭ ᱦᱩᱭ ᱞᱮᱱᱟ, ᱱᱚᱰᱮ ᱡᱮᱢᱚᱱ ᱚᱱᱟ ᱵᱟᱧᱡᱟᱹᱨᱤᱭᱟᱹ ᱞᱟᱹᱲᱦᱟᱹᱭ, ᱚᱱᱟ ᱟᱛᱳ ᱨᱮ ᱡᱟᱦᱟᱸ ᱞᱟᱹᱲᱦᱟᱹᱭ ᱦᱩᱭ ᱞᱮᱫᱟ 1731 ᱥᱟᱞ ᱨᱮ, 1781, 1781, 1781, ᱱᱚᱰᱮ ᱟᱹᱰᱤ ᱢᱤᱥᱴᱮᱠ ᱦᱩᱭ ᱠᱟᱱᱟ ᱞᱟᱹᱭ ᱨᱮ᱾ 1781 ᱨᱮ ᱵᱟᱧᱡᱟᱹᱨᱤᱭᱟᱹ ᱟᱛᱳ ᱨᱮ ᱵᱨᱤᱴᱤᱥ ᱵᱤᱨᱩᱫᱽ ᱨᱮ ᱯᱳᱭᱞᱳ ᱞᱟᱹᱲᱦᱟᱹᱭ ᱮᱛᱚᱦᱚᱵ ᱞᱮᱫᱟᱭ᱾ ᱚᱱᱠᱟᱜᱮ ᱤᱱᱟᱹ ᱛᱟᱭᱚᱢ ᱵᱟᱰᱟᱭᱚᱜ ᱠᱟᱱᱟ ᱡᱮ ᱱᱚᱰᱮ ᱧᱮᱞᱚᱜ ᱠᱟᱱᱟ 1784 ᱥᱟᱞ ᱨᱮᱜᱮ 10ᱮᱭ ᱡᱟᱱᱩᱣᱟᱨᱤ ᱛᱤᱞᱠᱟᱹ ᱢᱟᱹᱡᱷᱤ ᱫᱚ ᱠᱞᱤᱵᱨᱮᱱᱰ ᱥᱟᱦᱮᱵᱽ ᱵᱟᱴᱩᱞ ᱛᱮᱭ ᱛᱩᱧ ᱜᱚᱡ ᱞᱮᱫᱮᱭᱟ᱾ ᱱᱚᱣᱟ ᱢᱤᱫᱴᱟᱝ ᱟᱹᱰᱤ ᱢᱟᱨᱟᱝ ᱜᱷᱚᱴᱚᱱ ᱠᱟᱱᱟ ᱡᱮ ᱵᱟᱴᱩᱞ ᱛᱮ ᱠᱞᱤᱵᱞᱮᱱᱰ ᱥᱟᱦᱮᱵᱽ ᱮ ᱛᱩᱧ ᱜᱚᱡ ᱞᱮᱫᱮᱭᱟ᱾ ᱱᱚᱣᱟ ᱢᱤᱫᱴᱟᱝ ᱱᱟᱜᱟᱢ ᱨᱮᱱᱟᱜ ᱟᱹᱰᱤ ᱢᱟᱨᱟᱝ ᱜᱷᱚᱴᱚᱱᱟ ᱡᱮ ᱵᱟᱴᱩᱞ ᱛᱮ ᱛᱤᱞᱠᱟᱹ ᱢᱟᱹᱡᱷᱤ ᱠᱞᱤᱵᱞᱮᱱᱰ ᱥᱟᱦᱮᱵᱽ ᱮ ᱛᱩᱧ ᱜᱚᱡ ᱞᱮᱫᱮᱭᱟ᱾ ᱤᱱᱟᱹ ᱛᱟᱭᱚᱢ ᱛᱮ ᱟᱨ ᱪᱮᱫ ᱵᱟᱰᱟᱭᱚᱜ ᱠᱟᱱᱟ ᱡᱮ ᱱᱚᱰᱮ ᱛᱤ ᱡᱟᱸᱜᱟ ᱛᱚᱞ ᱠᱟᱛᱮ ᱯᱩᱱᱭᱟ ᱥᱟᱫᱚᱢ ᱨᱮ ᱛᱚᱞ ᱠᱟᱛᱮ ᱜᱚᱴᱟ ᱵᱷᱟᱜᱚᱞᱯᱩᱨ ᱟᱹᱪᱩᱨ ᱞᱮᱫᱮᱭᱟ, ᱮᱱ ᱨᱮᱦᱚᱸ ᱛᱤᱞᱠᱟᱹ ᱫᱚ ᱵᱟᱭ ᱜᱚᱡ ᱟᱠᱟᱱᱟ᱾ ᱛᱚ ᱢᱤᱫᱴᱟᱝ ᱟᱹᱰᱤ ᱫᱩᱠ ᱟᱱᱟᱜ ᱜᱷᱚᱴᱚᱱᱟ ᱥᱮ ᱟᱹᱰᱤ ᱦᱟᱦᱟᱲᱟ ᱟᱱᱟᱜ ᱜᱷᱚᱴᱚᱱᱟ ᱠᱟᱱᱟ ᱡᱮ ᱛᱤᱞᱠᱟᱹ ᱢᱟᱹᱡᱷᱤ ᱵᱨᱤᱴᱤᱥ ᱠᱚ ᱵᱤᱨᱩᱫᱽ ᱨᱮ ᱞᱟᱹᱲᱦᱟᱹᱭᱮᱫ ᱛᱟᱦᱮᱸᱫ, ᱚᱱᱟ ᱞᱮᱠᱟᱛᱮ ᱩᱱᱤ ᱵᱨᱤᱴᱤᱥ ᱠᱚ ᱥᱟᱵ ᱞᱮᱫᱮᱭᱟ ᱛᱟᱭᱚᱢ ᱫᱟᱨᱟᱢ᱾ ᱛᱟᱨᱯᱚᱨ ᱪᱤᱠᱟᱹ ᱞᱮᱱᱟ ᱡᱮ ᱛᱤ ᱡᱟᱸᱜᱟ ᱛᱚᱞ ᱠᱟᱛᱮᱫ, ᱥᱟᱫᱚᱢᱟᱜ ᱪᱩᱯᱤ ᱨᱮ ᱛᱚᱞ ᱠᱟᱛᱮᱫ ᱠᱚ ᱪᱟᱞᱟᱜ᱾ ᱮᱱ ᱨᱮᱦᱚᱸ ᱠᱤᱱᱛᱩ ᱞᱟᱹᱭᱫᱟ ᱡᱮ ᱵᱟᱭ ᱜᱚᱡ ᱟᱠᱟᱱᱟ᱾ ᱱᱚᱣᱟ ᱢᱤᱫᱴᱟᱝ ᱟᱹᱰᱤ ᱦᱟᱦᱟᱲᱟᱜ ᱜᱷᱚᱴᱚᱱᱟ ᱥᱮ ᱫᱩᱠ ᱟᱱᱟᱜ ᱜᱷᱚᱴᱚᱱᱟ ᱠᱟᱱᱟ ᱡᱮ ᱯᱩᱱᱭᱟ ᱥᱟᱫᱚᱢ ᱨᱮ ᱜᱚᱴᱟ ᱵᱷᱟᱜᱚᱞᱯᱩᱨ ᱠᱚ ᱟᱹᱪᱩᱨ ᱠᱮᱫᱮ ᱨᱮᱦᱚᱸ ᱠᱤᱱᱛᱩ ᱵᱟᱭ ᱜᱚᱡ ᱞᱮᱱᱟ᱾ ᱛᱚ ᱱᱚᱰᱮ ᱪᱮᱫ ᱵᱟᱰᱟᱭᱚᱜ ᱠᱟᱱᱟ? ᱱᱮᱛᱟᱨ ᱡᱟᱦᱟᱸ ᱠᱚ ᱵᱟᱰᱟᱭᱚᱜ ᱠᱟᱱᱟ ᱡᱮ ᱛᱤᱞᱠᱟᱹ ᱢᱩᱨᱢᱩ, ᱛᱤᱞᱠᱟᱹ ᱢᱟᱹᱡᱷᱤ ᱢᱩᱨᱢᱩ ᱡᱟᱦᱟᱸ ᱱᱚᱰᱮ ᱧᱮᱞᱚᱜ ᱠᱟᱱᱟ ᱡᱮ ᱛᱤᱞᱠᱟᱹ ᱢᱩᱨᱢᱩ ᱡᱟᱦᱟᱸ ᱠᱚ ᱞᱟᱹᱲᱦᱟᱹᱭ ᱞᱮᱫᱟᱭ, ᱩᱱ ᱚᱠᱛᱚ ᱢᱤᱫᱴᱟᱝ ᱞᱟᱹᱲᱦᱟᱹᱭ ᱫᱚ ᱛᱤᱞᱠᱟᱹ ᱢᱩᱨᱢᱩᱣᱟᱜ ᱫᱚ ᱵᱟᱝ ᱛᱟᱦᱮᱸ ᱠᱟᱱᱟ᱾ ᱵᱷᱤᱱᱟᱹ ᱵᱷᱤᱱᱟᱹ ᱚᱠᱛᱚ ᱥᱮ ᱵᱤᱵᱷᱤᱱᱱᱚ ᱚᱠᱛᱚ ᱚᱠᱛᱚ ᱱᱟᱹᱯᱤᱛ ᱮᱴᱟᱜ ᱮᱴᱟᱜ ᱞᱟᱹᱲᱦᱟᱹᱭ ᱥᱮ ᱮᱴᱟᱜ ᱮᱴᱟᱜ ᱢᱟᱦᱟ ᱥᱮ ᱥᱟᱹᱦᱤᱛ ᱨᱮ ᱠᱚᱨᱟᱣ ᱠᱟᱫᱟ᱾ ᱚᱱᱟ ᱞᱮᱠᱟᱛᱮ ᱱᱚᱰᱮ ᱧᱮᱞᱚᱜ ᱠᱟᱱᱟ ᱯᱳᱭᱞᱳ ᱨᱮ 1 ᱱᱚᱢᱵᱚᱨ ᱨᱮ ᱢᱮᱱᱟᱜ ᱠᱟᱫᱟ ᱵᱚᱱᱡᱩᱨᱤᱭᱟᱹ ᱟᱛᱳ ᱨᱮ 1781 ᱥᱟᱞ ᱨᱮ᱾ 2 ᱱᱚᱢᱵᱚᱨ ᱨᱮ ᱧᱮᱞᱚᱜ ᱠᱟᱱᱟ ᱡᱮ ᱡᱚᱝᱜᱚᱞ ᱛᱚᱨᱟᱭ ᱟᱱᱫᱳᱞᱚᱱ 1782 ᱥᱟᱞ ᱨᱮ᱾ 3 ᱱᱚᱢᱵᱚᱨ ᱨᱮ ᱢᱮᱱᱟᱜ ᱠᱟᱫᱟ ᱡᱚᱝᱜᱚᱞ ᱠᱟ ᱟᱱᱫᱳᱞᱚᱱ 1783 ᱥᱟᱞ ᱨᱮ᱾ 4 ᱱᱚᱢᱵᱚᱨ ᱨᱮ ᱢᱮᱱᱟᱜ ᱠᱟᱫᱟ ᱵᱷᱟᱜᱚᱞᱯᱩᱨ ᱠᱟ ᱟᱱᱫᱳᱞᱚᱱ 1784 ᱥᱟᱞ ᱨᱮ᱾ 6 ᱱᱚᱢᱵᱚᱨ ᱨᱮ ᱢᱮᱱᱟᱜ ᱠᱟᱫᱟ ᱥᱩᱞᱛᱟᱱᱜᱚᱸᱡᱽ ᱟᱱᱫᱳᱞᱚᱱ 1785 ᱥᱟᱞ ᱨᱮ᱾ ᱛᱚ ᱱᱚᱜᱼᱚᱭ ᱱᱚᱰᱮ ᱵᱟᱰᱟᱭᱚᱜ ᱠᱟᱱᱟ ᱡᱮ ᱛᱤᱞᱠᱟᱹ ᱢᱩᱨᱢᱩ ᱡᱮ ᱢᱤᱫᱴᱟᱝ ᱟᱱᱫᱳᱞᱚᱱ ᱫᱚ ᱵᱟᱝ ᱠᱟᱱᱟ, ᱟᱞᱟᱫᱟ ᱥᱟᱹᱦᱤᱛ ᱨᱮ ᱢᱚᱴᱟᱢᱩᱴᱤ ᱱᱚᱰᱮ ᱪᱮᱫ ᱢᱚᱬᱮ ᱜᱚᱴᱟᱝ ᱞᱟᱹᱲᱦᱟᱹᱭ ᱟᱭᱟᱜ ᱚᱱᱟ ᱚᱠᱛᱚ ᱨᱮ ᱤᱝᱨᱮᱡᱽ ᱵᱤᱨᱩᱫᱽ ᱨᱮ ᱡᱟᱦᱟᱸ ᱞᱟᱹᱲᱦᱟᱹᱭ ᱠᱚ ᱮᱨᱣᱟ, ᱱᱚᱰᱮ ᱚᱱᱟ ᱞᱮᱠᱟᱛᱮ ᱧᱮᱞᱚᱜ ᱠᱟᱱᱟ ᱡᱮ ᱯᱚᱨᱯᱚᱨ 1781 ᱠᱷᱚᱱᱟᱜ 1785 ᱥᱟᱞ, ᱢᱟᱱᱮ ᱴᱟᱱᱟ ᱡᱮ ᱱᱚᱰᱮ ᱵᱟᱰᱟᱭ ᱧᱟᱢᱚᱜ ᱠᱟᱱᱟ ᱡᱮ ᱴᱟᱱᱟ 4 ᱥᱮᱨᱢᱟ ᱞᱟᱹᱲᱦᱟᱹᱭ ᱞᱮᱫᱟᱭ ᱤᱝᱨᱮᱡᱽ ᱠᱚ ᱵᱤᱨᱩᱫᱽ ᱨᱮ᱾ ᱚᱱᱟ ᱞᱮᱠᱟᱛᱮ ᱟᱨ ᱥᱟᱱᱛᱟᱲ ᱟᱹᱫᱤᱵᱟᱹᱥᱤ ᱵᱤᱨ ᱵᱟᱱᱴᱟ ᱠᱚ ᱢᱩᱫᱽᱨᱮ ᱱᱩᱭ ᱜᱮ ᱯᱳᱭᱞᱳ ᱤᱝᱨᱮᱡᱽ ᱵᱤᱨᱩᱫᱽ ᱨᱮ ᱢᱤᱫᱴᱟᱝ ᱞᱟᱹᱲᱦᱟᱹᱭᱮ ᱞᱟᱹᱲᱦᱟᱹᱭ ᱠᱟᱫᱟ ᱮᱵᱚᱝ ᱦᱚᱠ ᱟᱹᱭᱫᱟᱹᱨ ᱨᱮᱱᱟᱜ, ᱚᱛ ᱦᱟᱥᱟ, ᱦᱚᱠ ᱟᱹᱭᱫᱟᱹᱨ ᱥᱮ ᱢᱟᱱ ᱤᱡᱽᱡᱚᱛ, ᱱᱚᱣᱟ ᱠᱚ ᱤᱫᱤ ᱠᱟᱛᱮ ᱥᱮ ᱤᱝᱨᱮᱡᱽ ᱥᱚᱨᱠᱟᱨ ᱵᱮᱜᱟᱨ ᱠᱷᱟᱴᱟᱣ ᱦᱚᱪᱚ ᱠᱟᱛᱮ ᱡᱟᱦᱟᱸ ᱯᱷᱚᱥᱚᱞ ᱠᱚ ᱟᱨᱡᱟᱣ ᱠᱟᱛᱮ, ᱚᱱᱟ ᱠᱚ ᱵᱤᱨᱩᱫᱽ ᱨᱮ ᱤᱝᱨᱮᱡᱽ ᱥᱚᱨᱠᱟᱨ ᱵᱤᱨᱩᱫᱽ ᱨᱮ ᱞᱟᱹᱲᱦᱟᱹᱭ ᱞᱮᱫᱟᱭ ᱮᱵᱚᱝ ᱢᱩᱪᱟᱹᱫ ᱨᱮ ᱪᱤᱠᱟᱹᱭᱮᱱᱟ, ᱛᱟᱭᱚᱢ ᱫᱟᱨᱟᱢ ᱛᱤᱞᱠᱟᱹ ᱢᱩᱨᱢᱩ ᱡᱮ ᱯᱟᱹᱥᱤ ᱜᱚᱡ ᱠᱟᱫᱮᱭᱟ ᱠᱚ᱾